ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱥᱮᱨᱮᱧ᱾ ᱥᱮᱨᱮᱧ ᱨᱮᱫᱚ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱵᱷᱟᱨᱚᱛᱤᱭᱚ ᱜᱚᱱᱚᱛᱚᱱᱛᱨᱚ ᱯᱟᱦᱴᱟ ᱨᱮ ᱜᱷᱟᱨᱚᱸᱡᱤᱭᱟᱹ ᱥᱮ ᱯᱚᱨᱤᱵᱟᱨ ᱛᱟᱱᱛᱨᱤᱠ ᱫᱚᱞ ᱠᱚ ᱡᱷᱚᱛᱚᱢ ᱠᱷᱚᱱ ᱵᱮᱥᱤ ᱵᱤᱯᱚᱫᱽᱡᱚᱱᱚᱠ᱾ ᱠᱳᱱᱳ ᱢᱤᱫᱴᱟᱝ ᱨᱟᱡᱽᱟᱹᱨᱤ ᱫᱚᱞ ᱨᱮ ᱡᱚᱠᱷᱚᱱ ᱢᱤᱫᱴᱟᱝ ᱯᱚᱨᱤᱵᱟᱨ ᱵᱮᱥᱤ ᱜᱩᱨᱩᱛᱛᱚᱭ ᱧᱟᱢᱟ, ᱚᱸᱰᱮ ᱨᱟᱡᱽᱟᱹᱨᱤ ᱯᱨᱚᱛᱤᱵᱷᱟᱣᱟᱜ ᱜᱩᱨᱩᱛᱛᱚ ᱵᱟᱝ ᱛᱟᱦᱮᱱᱟ᱾ ᱫᱤᱥᱚᱢ ᱜᱚᱢᱠᱮᱭᱟᱜ ᱵᱷᱟᱥᱚᱱ ᱪᱮᱛᱟᱱ ᱨᱮ ᱫᱷᱚᱱᱭᱚᱵᱟᱫ ᱥᱩᱪᱚᱠ ᱯᱨᱚᱥᱛᱟᱵ ᱱᱤᱭᱮᱛᱮ ᱦᱚᱞᱟᱱᱚᱜ ᱨᱟᱡᱽᱡᱚ ᱥᱚᱵᱷᱟ ᱨᱮ ᱠᱟᱛᱷᱟ ᱨᱟᱯᱟᱪᱟᱜ ᱨᱮᱱᱟᱜ ᱡᱚᱵᱟᱵᱤ ᱵᱷᱟᱥᱚᱱ ᱨᱮ ᱢᱟᱨᱟᱝ ᱢᱚᱱᱛᱨᱤ ᱱᱚᱣᱟᱭ ᱥᱚᱫᱚᱨ ᱟᱠᱟᱫᱟ᱾ ᱯᱚᱱᱚᱛ ᱨᱮ 108 ᱜᱚᱴᱟᱝ ᱱᱟᱜᱟᱨ ᱢᱟᱰᱮᱨ ᱵᱟᱪᱷᱱᱟᱣ ᱨᱮ ᱨᱟᱹᱥᱤᱭᱟᱹ ᱦᱮᱯᱮᱨᱤᱭᱟᱹ ᱥᱟᱠᱟᱢ ᱡᱚᱢᱟ ᱮᱢᱚᱜ ᱨᱮᱱᱟᱜ ᱛᱮᱦᱮᱧ ᱜᱮ ᱢᱩᱪᱟᱹᱫ ᱢᱟᱦᱟ ᱛᱟᱦᱮᱸ ᱠᱟᱱᱟ᱾ ᱜᱟᱯᱟ ᱚᱱᱟ ᱠᱚ ᱯᱚᱨᱤᱠᱠᱷᱟ ᱠᱟᱛᱮ ᱠᱚ ᱧᱮᱞᱟ᱾ ᱛᱩᱞᱟᱹᱣ ᱦᱟᱛᱟᱣ ᱨᱮᱱᱟᱜ ᱢᱩᱪᱟᱹᱫ ᱢᱟᱦᱟ ᱫᱚ 12 ᱢᱟᱹᱦᱤᱛ᱾ ᱵᱷᱳᱴ ᱫᱚ ᱟᱛᱟᱝᱚᱜᱼᱟ ᱛᱚᱸᱜᱮ ᱪᱟᱸᱫᱚ ᱨᱮᱭᱟᱜ ᱫᱟᱨᱟᱠᱟᱱ 27 ᱢᱟᱹᱦᱤᱛ᱾ ᱱᱚᱛᱮ ᱛᱨᱤᱱᱚᱢᱩᱞ ᱠᱚᱝᱜᱨᱮᱥ ᱟᱨ ᱵᱤᱡᱮᱯᱤ ᱫᱚᱞ ᱫᱚ ᱨᱟᱹᱥᱤᱭᱟᱹ ᱞᱤᱥᱴ ᱱᱤᱭᱮᱛᱮ ᱡᱩᱫᱟᱹ ᱡᱩᱫᱟᱹ ᱡᱮᱞᱟ ᱨᱮ ᱱᱮᱛᱟ ᱠᱟᱹᱢᱤᱭᱟᱹ ᱠᱚ ᱢᱩᱫᱽᱨᱮ ᱵᱤᱠᱠᱷᱳᱵᱷ ᱚᱥᱟᱱᱛᱤ ᱞᱮᱛᱟᱲ ᱜᱮ ᱦᱮᱱᱟᱜ ᱟᱠᱟᱫᱼᱟ᱾ ᱛᱨᱤᱱᱚᱢᱩᱞ ᱠᱚᱝᱜᱨᱮᱥ ᱨᱮᱱ ᱞᱟᱯᱷᱟᱝ ᱱᱮᱛᱨᱤᱛᱵ ᱥᱟᱯᱷᱟ ᱥᱟᱹᱯᱷᱤᱭ ᱥᱚᱫᱚᱨ ᱟᱠᱟᱫᱟ ᱡᱮ ᱥᱚᱛᱚᱨ ᱛᱟᱭᱚᱢ ᱦᱚᱸ ᱡᱟᱦᱟᱸᱭ ᱠᱚ ᱫᱚᱞ ᱨᱮ ᱵᱤᱠᱠᱷᱳᱵᱷ ᱠᱚ ᱩᱫᱩᱜ ᱮᱫᱟ ᱥᱮ ᱱᱤᱨᱫᱚᱞ ᱞᱮᱠᱟᱛᱮ ᱠᱚ ᱛᱤᱸᱜᱩᱱ ᱠᱟᱱᱟ, ᱩᱱᱠᱩ ᱵᱤᱨᱩᱫᱽ ᱨᱮ ᱠᱚᱲᱟ ᱵᱮᱵᱚᱥᱛᱟ ᱦᱟᱛᱟᱣᱚᱜᱼᱟ᱾ ᱯᱩᱨᱩᱞᱤᱭᱟᱹ ᱨᱮ ᱛᱨᱤᱱᱚᱢᱩᱞ ᱠᱚᱝᱜᱨᱮᱥ ᱱᱮᱛᱟ ᱠᱟᱹᱢᱤᱭᱟᱹ ᱠᱚ ᱢᱩᱫᱽᱨᱮ ᱟᱹᱰᱤ ᱦᱚᱲ ᱜᱮ ᱫᱚᱞᱟᱜ ᱦᱩᱠᱩᱢ ᱵᱟᱝ ᱢᱟᱱᱟᱣ ᱠᱟᱛᱮ ᱦᱮᱯᱮᱨᱤᱭᱟᱹ ᱥᱟᱠᱟᱢ ᱠᱚ ᱡᱚᱢᱟ ᱟᱠᱟᱫᱟ᱾ ᱯᱩᱨᱩᱵ ᱢᱮᱫᱤᱱᱯᱩᱨ ᱨᱮ ᱛᱨᱤᱱᱚᱢᱩᱞ ᱠᱚᱝᱜᱨᱮᱥ, ᱵᱤᱡᱮᱯᱤ ᱟᱨ ᱵᱟᱢᱯᱷᱨᱚᱱᱴ ᱠᱚ ᱟᱠᱚᱣᱟᱜ ᱨᱟᱹᱥᱤᱭᱟᱹ ᱠᱚ ᱦᱮᱯᱮᱨᱤᱭᱟᱹ ᱥᱟᱠᱟᱢ ᱠᱚ ᱡᱚᱢᱟ ᱟᱠᱟᱫᱟ ᱢᱮᱱᱛᱮ ᱵᱟᱰᱟᱭ ᱟᱠᱟᱱᱟ᱾ ᱱᱚᱛᱮ ᱥᱤᱞᱤᱜᱩᱲᱤ, ᱟᱥᱟᱱᱥᱳᱞ, ᱪᱚᱱᱫᱚᱱᱱᱚᱜᱚᱨ ᱟᱨ ᱵᱤᱫᱷᱟᱱᱱᱚᱜᱚᱨ ᱱᱟᱜᱟᱨ ᱢᱟᱰᱮᱨ ᱦᱟᱜ ᱫᱟᱨᱟᱠᱟᱱ 12 ᱢᱟᱹᱦᱤᱛ ᱵᱷᱳᱴ ᱞᱟᱹᱜᱤᱫ ᱛᱮ ᱩᱯᱟᱹᱪᱷᱟᱹᱱ ᱯᱨᱚᱪᱟᱨ ᱫᱚ ᱟᱹᱰᱤ ᱡᱳᱨᱫᱟᱨ ᱪᱟᱞᱟᱜ ᱠᱟᱱᱟ᱾ ᱜᱟᱯᱟ ᱜᱮ ᱯᱨᱚᱪᱟᱨ ᱨᱮᱱᱟᱜ ᱢᱩᱪᱟᱹᱫ ᱢᱟᱦᱟ ᱫᱚ᱾ ᱩᱛᱛᱚᱨ ᱯᱨᱚᱫᱮᱥ ᱯᱚᱱᱚᱛ ᱯᱚᱪᱷᱤᱢ ᱱᱟᱠᱷᱟ ᱨᱮᱭᱟᱜ 58 ᱜᱚᱴᱟᱝ ᱟᱥᱚᱱ ᱨᱮ ᱵᱟᱠᱷᱨᱟ ᱛᱮ ᱜᱟᱯᱟᱱᱚᱜ ᱯᱳᱭᱞᱳ ᱠᱷᱮᱯ ᱨᱮᱭᱟᱜ ᱵᱷᱳᱴ ᱟᱛᱟᱝ ᱞᱟᱹᱜᱤᱫ ᱛᱮ ᱥᱟᱱᱟᱢ ᱞᱮᱠᱟᱱᱟᱜ ᱠᱟᱹᱢᱤ ᱠᱚ ᱥᱩᱥᱟᱹᱨ ᱟᱠᱟᱱᱟ᱾ ᱠᱳᱵᱷᱤᱰ ᱚᱛᱤᱢᱟᱨᱤ ᱢᱩᱫᱽ ᱨᱮᱦᱚᱸ ᱱᱟᱭ ᱱᱟᱯᱟᱭ ᱛᱮ ᱵᱷᱳᱴ ᱟᱛᱟᱝ ᱞᱟᱹᱜᱤᱫ ᱛᱮ ᱥᱟᱱᱟᱢ ᱞᱮᱠᱟᱱᱟᱜ ᱵᱮᱵᱚᱥᱛᱟ ᱦᱟᱛᱟᱣ ᱟᱠᱟᱱᱟ᱾ ᱵᱷᱳᱴ ᱟᱛᱟᱝ ᱠᱟᱹᱢᱤᱭᱟᱹ ᱠᱚ ᱟᱠᱚᱣᱟᱜ ᱥᱟᱯᱟᱵ ᱟᱛᱮ ᱛᱮᱦᱮᱧ ᱨᱮᱜᱮ ᱵᱷᱳᱴ ᱠᱮᱱᱫᱨᱚ ᱨᱮᱠᱚ ᱥᱮᱴᱮᱨ ᱟᱠᱟᱱᱟ᱾ ᱯᱳᱭᱞᱳ ᱠᱷᱮᱯ ᱨᱮ ᱯᱚᱱᱚᱛ ᱨᱮᱭᱟᱜ 11 ᱜᱚᱴᱟᱝ ᱡᱮᱞᱟ ᱨᱮᱱᱟᱜ 58 ᱜᱚᱴᱟᱝ ᱟᱥᱚᱱ ᱨᱮ 623 ᱡᱚᱱᱟ ᱨᱟᱹᱥᱤᱭᱟᱹ ᱠᱚ ᱦᱮᱯᱨᱟᱣᱚᱜ ᱠᱟᱱᱟ ᱢᱮᱱᱛᱮ ᱵᱟᱰᱟᱭ ᱟᱠᱟᱱᱟ᱾ ᱢᱩᱠᱷᱤᱭᱟᱹ ᱵᱟᱪᱷᱚᱱ ᱠᱚᱢᱤᱥᱚᱱᱟᱨ ᱢᱟᱱᱚᱛᱟᱱ ᱥᱩᱱᱤᱞ ᱪᱚᱱᱫᱨᱚ ᱮ ᱥᱚᱫᱚᱨ ᱟᱠᱟᱫᱟ ᱡᱮ ᱫᱟᱨᱟᱠᱟᱱ ᱢᱚᱱᱤᱯᱩᱨ ᱵᱤᱫᱷᱟᱱ ᱥᱚᱵᱷᱟ ᱵᱟᱪᱷᱱᱟᱣ ᱨᱮ ᱢᱚᱬᱮ ᱜᱚᱴᱟᱝ ᱟᱥᱚᱱ ᱨᱮ ᱡᱷᱚᱛᱚ ᱵᱷᱳᱴ ᱟᱛᱟᱝ ᱠᱮᱱᱫᱨᱚ ᱨᱮᱜᱮ ᱛᱤᱨᱞᱟᱹ ᱠᱚ ᱪᱟᱪᱟᱞᱟᱣᱟ᱾ ᱱᱚᱣᱟ ᱠᱚᱫᱚ ᱦᱩᱭᱩᱜ ᱠᱟᱱᱟ ᱥᱤᱝᱜᱚᱡᱟᱢᱮᱭ, ᱢᱳᱣᱵᱟᱞ, ᱤᱥᱟᱭᱤᱞ ᱯᱷᱩᱞ, ᱣᱟᱝᱠᱷᱮᱭ ᱟᱨ ᱪᱩᱲᱟᱪᱟᱸᱫᱽᱯᱩᱨ᱾ ᱫᱤᱥᱚᱢ ᱨᱮ ᱱᱮ ᱦᱟᱹᱵᱤᱡ ᱛᱮ 170 ᱠᱟᱨᱳᱲ 87 ᱞᱟᱠᱷ ᱵᱮᱥᱤ ᱵᱷᱮᱠᱥᱤᱱ ᱰᱳᱡᱽ ᱮᱢ ᱟᱠᱟᱱᱟ᱾ ᱚᱱᱟ ᱢᱩᱫᱽᱨᱮ 95 ᱠᱟᱨᱳᱲ 39 ᱞᱟᱠᱷ ᱵᱮᱥᱤ ᱯᱳᱭᱞᱳ ᱰᱳᱡᱽ, 73 ᱠᱟᱨᱳᱲ 92 ᱞᱟᱠᱷ ᱵᱮᱥᱤ ᱫᱚᱥᱟᱨ ᱰᱳᱡᱽ ᱟᱨ 1 ᱠᱟᱨᱳᱲ 150 ᱞᱟᱠᱷ ᱵᱩᱥᱴᱟᱨ ᱰᱳᱡᱽ ᱮᱢ ᱟᱠᱟᱱᱟ᱾ ᱫᱤᱥᱚᱢ ᱨᱮ ᱫᱤᱱᱟᱹᱢ ᱠᱚᱨᱳᱱᱟ ᱞᱚᱦᱚᱡᱩᱨᱤ ᱟᱨ ᱜᱚᱡ ᱞᱮᱠᱷᱟ ᱠᱮᱨᱢᱮᱛᱮ ᱵᱟᱹᱲᱛᱤ ᱪᱟᱞᱟᱜ ᱠᱟᱱᱟ᱾ ᱦᱚᱞᱟ ᱠᱷᱚᱱ ᱯᱨᱟᱭ 4000 ᱵᱟᱹᱲᱛᱤ ᱠᱟᱛᱮ 71,365 ᱡᱚᱱᱟ ᱦᱩᱭ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ 172,000 ᱵᱮᱥᱤ ᱡᱚᱱᱟ ᱠᱚ ᱱᱟᱯᱟᱭ ᱟᱠᱟᱱᱟ᱾ ᱜᱚᱡ ᱟᱠᱟᱱᱟ ᱠᱚ 1217 ᱡᱚᱱᱟ᱾ ᱵᱮᱥᱚᱜ ᱨᱮᱱᱟᱜ ᱦᱟᱨ ᱵᱟᱹᱲᱛᱤ ᱠᱟᱛᱮ ᱦᱩᱭ ᱟᱠᱟᱱᱟ 96.7 ᱦᱟᱹᱴᱤᱧ᱾ ᱯᱚᱱᱚᱛ ᱥᱚᱨᱠᱟᱨ ᱫᱚ ᱥᱤᱥᱩ ᱥᱤᱠᱠᱷᱟ ᱠᱮᱱᱫᱨᱚ ᱟᱨ ᱢᱟᱫᱽᱫᱷᱚᱢᱤᱠ ᱥᱤᱠᱠᱷᱟ ᱠᱮᱱᱫᱨᱚ ᱨᱮᱱ ᱢᱟᱪᱮᱛ ᱢᱟᱪᱮᱛᱟᱹᱱᱤ ᱠᱚᱣᱟᱜ ᱵᱮᱛᱚᱱ ᱵᱟᱨᱥᱤᱠ ᱥᱮ ᱥᱮᱨᱢᱟᱠᱤᱭᱟᱹ ᱥᱟᱭᱠᱲᱟ 3 ᱦᱟᱹᱴᱤᱧ ᱦᱟᱨ ᱛᱮ ᱵᱟᱹᱲᱛᱤ ᱟᱠᱟᱫᱟᱭ᱾ ᱛᱚᱸᱜᱮ ᱪᱟᱸᱫᱚ ᱠᱷᱚᱱ ᱜᱮ ᱱᱚᱣᱟ ᱵᱟᱹᱲᱛᱤ ᱵᱮᱛᱚᱱ ᱫᱚ ᱠᱟᱹᱢᱤ ᱨᱮ ᱞᱟᱹᱜᱩᱜᱼᱟ ᱢᱮᱱᱛᱮ ᱥᱚᱨᱵᱚ ᱥᱤᱠᱠᱷᱟ ᱢᱤᱥᱚᱱ ᱯᱟᱦᱴᱟ ᱠᱷᱚᱱ ᱢᱤᱫ ᱱᱳᱴᱤᱥ ᱡᱟᱹᱨᱤ ᱟᱠᱟᱱᱟ᱾ ᱞᱟᱹᱭ ᱛᱚᱨᱟ ᱞᱮᱠ ᱠᱟᱱᱟ, ᱯᱚᱱᱚᱛ ᱨᱮ ᱱᱚᱝᱠᱟᱱᱟᱜ ᱯᱨᱟᱭ 35,000 ᱡᱚᱱᱟ ᱢᱟᱪᱮᱛ ᱢᱟᱪᱮᱛᱟᱹᱱᱤ ᱦᱮᱱᱟᱜ ᱟᱠᱟᱫ ᱠᱚᱣᱟ᱾ ᱱᱚᱱᱫᱤᱜᱨᱟᱢ ᱨᱮ ᱯᱟᱨᱚᱢᱮᱱ ᱥᱮᱨᱢᱟ ᱵᱤᱫᱷᱟᱱ ᱥᱚᱵᱷᱟ ᱵᱟᱪᱷᱱᱟᱣ ᱨᱮᱱᱟᱜ ᱚᱨᱡᱚ ᱥᱚᱫᱚᱨ ᱛᱟᱭᱚᱢ ᱫᱤᱱ ᱢᱚᱦᱚᱢᱢᱚᱫᱽᱯᱩᱨ ᱜᱨᱟᱢ ᱯᱚᱧᱪᱟᱭᱮᱛ ᱪᱤᱞᱞᱚ ᱜᱨᱟᱢ ᱨᱮᱱ ᱵᱤᱡᱮᱯᱤ ᱠᱟᱹᱢᱤᱭᱟᱹ ᱫᱮᱵᱚᱵᱨᱚᱛᱚ ᱢᱟᱹᱭᱛᱤ ᱡᱚᱠᱷᱚᱢ ᱛᱟᱭᱚᱢ ᱛᱮ ᱜᱚᱡ ᱟᱠᱟᱱᱮ ᱤᱫᱤ ᱠᱟᱛᱮ ᱥᱤᱵᱤᱟᱭ ᱫᱚ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱨᱮᱱ ᱵᱟᱪᱷᱱᱟᱣᱱᱤ ᱮᱡᱮᱱᱴ ᱥᱮᱠᱷ ᱥᱩᱯᱤᱭᱟᱱ ᱵᱤᱨᱩᱫᱽ ᱨᱮ ᱡᱟᱦᱟᱸ ᱢᱟᱢᱞᱟᱭ ᱦᱩᱭ ᱞᱮᱱᱟ, ᱠᱳᱞᱠᱟᱛᱟ ᱦᱟᱭ ᱠᱳᱨᱴ ᱚᱱᱟ ᱢᱟᱢᱞᱟ ᱨᱮ ᱜᱨᱮᱯᱛᱟᱨ ᱮ ᱦᱩᱠᱩᱢ ᱞᱮᱫᱟ᱾ ᱚᱱᱟᱛᱮ ᱥᱮᱠᱷ ᱥᱩᱯᱤᱭᱟᱱ ᱫᱚ ᱥᱩᱯᱨᱤᱢ ᱠᱳᱨᱴ ᱨᱮ ᱟᱜᱟᱢ ᱡᱟᱢᱤᱱ ᱮ ᱫᱚᱨᱠᱷᱟᱥᱛᱚ ᱞᱮᱫᱟ᱾ ᱛᱮᱦᱮᱧ ᱥᱩᱯᱨᱤᱢ ᱠᱳᱨᱴ ᱩᱱᱤᱭᱟᱜ ᱚᱜᱽᱨᱤᱢ ᱡᱟᱢᱤᱱ ᱮ ᱦᱩᱠᱩᱢ ᱟᱠᱟᱫᱟ᱾ ᱦᱩᱠᱩᱢ ᱨᱮ ᱢᱮᱱ ᱟᱠᱟᱱᱟ, ᱢᱟᱢᱞᱟ ᱨᱮᱱᱟᱜ ᱦᱮᱭᱟᱨᱤᱝ ᱵᱟᱝ ᱢᱩᱪᱟᱹᱫᱚᱜ ᱫᱷᱟᱹᱵᱤᱡ ᱫᱚ ᱩᱱᱤ ᱜᱨᱮᱯᱛᱟᱨ ᱵᱟᱝ ᱜᱟᱱᱚᱜᱼᱟ᱾ ᱩᱛᱛᱚᱨ ᱵᱚᱝᱜᱚ ᱠᱚᱨᱮᱱᱟᱜ ᱡᱮᱞᱟ ᱠᱚᱨᱮ ᱜᱟᱯᱟᱱᱚᱜ ᱡᱷᱤᱯᱤᱨ ᱡᱟᱹᱲᱤ ᱥᱟᱶᱛᱮ ᱦᱩᱰᱩᱨ ᱵᱤᱡᱽᱞᱤ ᱟᱛᱮ ᱫᱟᱜ ᱡᱟᱹᱲᱤ ᱨᱮᱱᱟᱜ ᱠᱷᱚᱵᱚᱨ ᱦᱮᱱᱟᱜ ᱟᱠᱟᱫᱟ᱾ ᱜᱟᱝᱱᱟᱹᱭ ᱡᱟᱯᱟᱜ ᱯᱚᱪᱷᱤᱢ ᱵᱚᱝᱜᱚ ᱨᱮᱭᱟᱜ ᱡᱮᱞᱟ ᱠᱚᱨᱮ ᱦᱚᱸ ᱡᱷᱤᱯᱤᱨ ᱡᱟᱹᱲᱤ ᱦᱩᱭ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ᱾ ᱟᱦᱢᱮᱫᱟᱵᱟᱫᱽ ᱨᱮ ᱛᱮᱦᱮᱧ ᱥᱤᱨᱤᱡᱽ ᱨᱮᱱᱟᱜ ᱫᱚᱥᱟᱨ ᱢᱤᱫ ᱢᱟᱦᱟᱨᱤ ᱠᱨᱤᱠᱮᱴ ᱢᱮᱪ ᱨᱮ ᱵᱷᱟᱨᱚᱛ ᱟᱨ ᱳᱭᱮᱥᱴ ᱤᱱᱰᱤᱡᱽ ᱠᱤᱱ ᱧᱟᱯᱟᱢ ᱟᱠᱟᱱᱟ᱾ ᱱᱚᱨᱮᱱᱫᱨᱚ ᱢᱳᱫᱤ ᱥᱴᱮᱰᱤᱭᱟᱢ ᱨᱮ ᱚᱱ ᱢᱟᱦᱫᱮᱨᱚᱜ ᱦᱩᱭᱮᱱ ᱯᱩᱭᱞᱩ ᱢᱮᱪ ᱨᱮ 6 ᱩᱭᱠᱮᱴ ᱛᱮ ᱡᱤᱛᱟᱹᱣ ᱠᱟᱛᱮ ᱵᱷᱟᱨᱚᱛ ᱫᱚ ᱯᱮ ᱢᱮᱪ ᱟᱜ ᱥᱤᱨᱤᱡᱽ 1-0 ᱛᱮᱭ ᱞᱟᱦᱟ ᱟᱠᱟᱱᱟ᱾ ᱦᱚᱞᱟᱱᱚᱜ ᱦᱩᱭᱮᱱ ᱜᱳᱣᱟ ᱨᱮᱭᱟᱜ ᱵᱟᱢᱵᱳᱞᱤᱢ ᱨᱮ ᱟᱭᱮᱥᱮᱞ ᱯᱷᱩᱴᱵᱚᱞ ᱢᱮᱪ ᱨᱮ ᱮᱴᱤᱠᱮ ᱢᱳᱦᱚᱱ ᱵᱟᱜᱟᱱ ᱫᱚ 2-1 ᱜᱳᱞ ᱛᱮ ᱦᱟᱭᱫᱨᱟᱵᱟᱫᱽ ᱮᱯᱷᱥᱤ ᱦᱟᱨᱟᱣ ᱠᱟᱛᱮ ᱞᱤᱜᱽ ᱞᱤᱥᱴ ᱨᱮᱱᱟᱜ ᱯᱩᱱᱟᱜ ᱴᱷᱟᱶ ᱨᱮᱭ ᱨᱟᱠᱟᱵ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ ᱮᱢᱰᱤᱴᱤ ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ ᱮᱢᱰᱤᱴᱤ ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱨᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱛᱚᱜ ᱫᱚᱯᱮ ᱟᱸᱡᱚᱢᱟ ᱯᱷᱩᱱᱩᱨᱜᱟᱹᱞ ᱟᱲᱟᱝ᱾ ᱱᱚᱣᱟ ᱨᱮ ᱪᱟᱨᱩ ᱪᱚᱱᱫᱨᱚ ᱥᱤᱫᱩᱯ ᱥᱚᱨᱮᱱ ᱵᱟᱵᱚᱫ ᱛᱮ ᱢᱤᱫ ᱵᱟᱨ ᱠᱟᱛᱷᱟ᱾ ᱯᱷᱩᱱᱩᱨᱜᱟᱹᱞ ᱟᱲᱟᱝ ᱨᱮ ᱛᱮᱦᱮᱧ ᱡᱟᱦᱟᱸᱭ ᱵᱤᱨ ᱵᱟᱱᱴᱟᱭᱟᱜ ᱧᱩᱛᱩᱢ ᱵᱚᱱ ᱧᱩᱢ ᱦᱟᱞᱟᱝᱟ, ᱩᱱᱤ ᱫᱚ ᱪᱟᱨᱩ ᱪᱚᱱᱫᱨᱚ ᱥᱤᱫᱩᱯ ᱥᱚᱨᱮᱱ᱾ 1895 ᱥᱟᱞ ᱨᱮ ᱵᱟᱝ ᱦᱟᱹᱴᱤᱧ ᱵᱷᱟᱨᱚᱛ ᱫᱤᱥᱚᱢ ᱵᱚᱜᱩᱲᱟ ᱡᱮᱞᱟ ᱨᱮᱭᱟᱜ ᱫᱷᱚᱱᱟᱭ ᱠᱩᱥᱞᱟ ᱟᱛᱳ ᱨᱮᱭ ᱡᱟᱱᱟᱢ ᱞᱮᱱᱟ᱾ ᱱᱩᱭ ᱦᱩᱞᱜᱟᱹᱨᱤᱭᱟᱹ ᱟᱹᱭᱩᱨ ᱛᱮ ᱦᱟᱡᱟᱨ ᱦᱟᱡᱟᱨ ᱥᱟᱱᱛᱟᱲ ᱦᱚᱯᱚᱱ ᱵᱷᱟᱨᱚᱛ ᱪᱷᱟᱲᱚ ᱞᱟᱲᱟᱣᱱᱟ ᱨᱮᱠᱚ ᱥᱮᱞᱮᱫ ᱞᱮᱱᱟ᱾ ᱤᱝᱨᱮᱡᱽ ᱥᱚᱨᱠᱟᱨ ᱠᱷᱟᱡᱽᱱᱟ ᱮᱢᱚᱜ ᱵᱚᱱᱫᱚ ᱦᱚᱪᱚ ᱞᱟᱹᱜᱤᱫ ᱪᱟᱨᱩ ᱪᱚᱱᱫᱨᱚ ᱥᱤᱫᱩᱯ ᱥᱚᱨᱮᱱ ᱟᱡᱟᱜ ᱟᱹᱭᱩᱨ ᱛᱮ ᱢᱤᱫ ᱢᱤᱪᱷᱤᱞᱮ ᱚᱰᱚᱠ ᱞᱮᱫᱟ᱾ ᱱᱚᱣᱟ ᱢᱤᱪᱷᱤᱞ ᱤᱝᱨᱮᱡᱽ ᱯᱩᱞᱤᱥ ᱦᱟᱹᱯᱤᱫ ᱦᱚᱪᱚ ᱞᱟᱹᱜᱤᱫ ᱞᱟᱴᱷᱤ ᱠᱚ ᱪᱟᱞᱟᱣ ᱠᱮᱫᱟ᱾ ᱱᱚᱣᱟ ᱫᱟᱞ ᱫᱟᱯᱟᱞ ᱨᱮ ᱪᱟᱨᱩ ᱪᱚᱱᱫᱨᱚ ᱥᱤᱫᱩᱯ ᱥᱚᱨᱮᱱ ᱟᱹᱰᱤ ᱡᱳᱨ ᱮ ᱜᱷᱟᱹᱞ ᱦᱚᱪᱚᱭᱮᱱᱟ᱾ ᱞᱚᱦᱚᱡᱟᱹᱨᱤ ᱨᱮ ᱯᱟᱲᱟᱣ ᱠᱟᱛᱮ ᱵᱤᱪᱷᱟᱹᱱᱟ ᱨᱮ ᱜᱤᱛᱤᱡ ᱜᱤᱛᱤᱡ ᱦᱚᱸ ᱟᱡ ᱨᱮᱱ ᱟᱡ ᱥᱟᱶᱨᱮᱱ ᱠᱟᱹᱢᱤᱭᱟᱹ ᱦᱩᱞᱜᱟᱹᱨᱤᱭᱟᱹ ᱠᱚ ᱥᱟᱞᱟᱜ ᱥᱚᱞᱟ ᱯᱚᱨᱟᱢᱚᱨᱥᱚᱭ ᱮᱢ ᱛᱟᱦᱮᱸᱫ᱾ ᱢᱤᱫ ᱚᱠᱛᱚ ᱦᱚᱲᱢᱚ ᱟᱹᱰᱤ ᱡᱳᱨ ᱵᱟᱹᱲᱤᱡ ᱮᱱ ᱛᱟᱭᱟ᱾ ᱤᱝᱨᱮᱡᱽ ᱥᱟᱥᱚᱱ ᱠᱷᱚᱱ ᱫᱤᱥᱚᱢ ᱫᱳᱜ ᱞᱟᱹᱜᱤᱫ, ᱯᱷᱩᱨᱜᱟᱹᱞ ᱫᱤᱥᱚᱢ ᱞᱟᱹᱜᱤᱫ ᱟᱡᱟᱜ ᱡᱤᱣᱤ ᱟᱞᱟᱭ ᱠᱮᱫ ᱛᱟᱭᱟ᱾ ᱫᱤᱥᱚᱢ ᱫᱩᱞᱟᱹᱲ ᱟᱨ ᱵᱨᱤᱴᱤᱥ ᱵᱤᱨᱩᱫᱷ ᱯᱷᱩᱨᱜᱟᱹᱞ ᱞᱟᱲᱟᱣᱱᱟ ᱤᱫᱤ ᱠᱟᱛᱮᱫ ᱟᱹᱰᱤ ᱜᱟᱱ ᱥᱟᱱᱛᱟᱲ ᱥᱮᱨᱮᱧ ᱠᱚᱭ ᱜᱟᱵᱟᱱ ᱞᱮᱫ ᱛᱟᱦᱮᱸᱫ᱾ ᱢᱮᱱᱠᱷᱟᱱ ᱱᱚᱣᱟ ᱠᱚ ᱥᱮᱨᱮᱧ ᱨᱮᱭᱟᱜ ᱦᱩᱫᱤᱥ ᱫᱚ ᱱᱮᱛᱟᱨ ᱵᱟᱝ ᱧᱟᱢᱚᱜᱼᱟ᱾ 1927 ᱥᱟᱞ ᱨᱮ ᱦᱤᱱᱫᱩ ᱢᱤᱥᱚᱱ ᱜᱟᱱᱮᱨ ᱯᱩᱛᱷᱤ ᱧᱩᱛᱩᱢᱟᱱ ᱢᱤᱫ ᱯᱚᱛᱚᱵ ᱪᱟᱨᱩ ᱪᱚᱱᱫᱨᱚ ᱥᱚᱨᱮᱱᱮ ᱩᱪᱷᱟᱹᱱ ᱞᱮᱫᱟ᱾ ᱱᱚᱣᱟ ᱨᱮᱭᱟᱜ ᱦᱩᱫᱤᱥ ᱫᱚ ᱵᱟᱝ ᱧᱟᱢ ᱟᱠᱟᱱᱟ᱾ ᱵᱟᱦᱟ ᱨᱟᱥᱟ ᱟᱨ ᱯᱩᱨᱟᱱ ᱠᱟᱹᱦᱱᱤ ᱧᱩᱛᱩᱢᱟᱱ ᱦᱚᱸ ᱵᱟᱨᱭᱟ ᱯᱩᱛᱷᱤᱭ ᱚᱞ ᱞᱮᱫᱟ᱾ ᱱᱚᱣᱟ ᱨᱮᱱᱟᱜ ᱦᱚᱸ ᱥᱚᱴᱷᱤᱠ ᱛᱚᱛᱛᱷᱚ ᱵᱟᱝ ᱧᱟᱢ ᱟᱠᱟᱱᱟ᱾ ᱱᱟᱜᱟᱢ ᱯᱟᱸᱡᱟ ᱞᱮᱠᱷᱟᱱ ᱵᱟᱰᱟᱭᱚᱜᱼᱟ, ᱫᱤᱥᱚᱢ ᱯᱷᱩᱨᱜᱟᱹᱞ ᱤᱫᱤ ᱠᱟᱛᱮᱫ ᱪᱟᱨᱩ ᱪᱚᱱᱫᱨᱚ ᱥᱤᱫᱩ ᱥᱚᱨᱮᱱᱟᱜ ᱜᱟᱵᱟᱱ ᱥᱮᱨᱮᱧ ᱨᱮ ᱨᱟᱣᱟᱜ ᱠᱟᱱᱟ ᱯᱷᱩᱱᱩᱨᱜᱟᱹᱞ ᱟᱲᱟᱝ᱾ ᱟᱸᱡᱚᱢ ᱠᱮᱫ ᱛᱟᱵᱚᱱᱟᱯᱮ ᱯᱷᱩᱱᱩᱨᱜᱟᱹᱞ ᱟᱲᱟᱝ ᱨᱮ ᱪᱟᱨᱩ ᱪᱚᱱᱫᱨᱚ ᱥᱤᱫᱩ ᱥᱚᱨᱮᱱ ᱵᱟᱵᱚᱫ ᱛᱮ ᱢᱤᱫ ᱵᱟᱨ ᱠᱟᱛᱷᱟ᱾ ᱱᱤᱭᱟᱹ ᱛᱟᱭᱱᱚᱢ ᱫᱚ ᱟᱸᱡᱚᱢᱟᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱥᱚᱵᱽᱡᱤ ᱟᱹᱠᱷᱨᱤᱧᱤᱡ ᱢᱚᱞᱤᱱᱫᱚ ᱵᱟᱥᱠᱮ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱥᱚᱵᱽᱡᱤ ᱟᱹᱠᱷᱨᱤᱧᱤᱡ ᱢᱟᱱᱚᱛᱟᱱ ᱢᱚᱞᱤᱱᱫᱚ ᱵᱟᱥᱠᱮ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱵᱟᱥᱠᱮ ᱜᱚᱢᱠᱮ, ᱮᱛᱚᱦᱚᱵ ᱨᱮᱜᱮ ᱞᱟᱹᱭ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱯᱩᱨᱩᱞᱤᱭᱟᱹ ᱡᱮᱞᱟ ᱥᱟᱹᱛᱩᱲᱤ ᱛᱷᱟᱱᱟ ᱞᱟᱹᱴᱷᱩᱨᱵᱟᱡᱽ ᱟᱹᱛᱩ᱾ ᱜᱚᱢᱠᱮ, ᱟᱢᱟᱜ ᱩᱢᱮᱨ ᱫᱚ ᱛᱤᱱᱟᱹᱜ? ᱤᱧᱟᱹᱜ ᱩᱢᱮᱨ ᱫᱚ 41 ᱵᱚᱭᱮᱥ᱾ ᱛᱟᱦᱞᱮ 41 ᱥᱮᱨᱢᱟ ᱩᱢᱮᱨ ᱛᱟᱢ᱾ ᱦᱮᱸ, ᱦᱮᱸ᱾ ᱚᱞᱚᱜ ᱫᱚ ᱛᱤᱱᱟᱹᱜ ᱮᱢ ᱥᱮᱬᱟ ᱟᱠᱟᱫᱟ? ᱚᱞᱚᱜ ᱫᱚ ᱢᱟᱫᱽᱫᱷᱚᱢᱤᱠ ᱜᱤᱯᱤᱭᱟᱨ᱾ ᱢᱟᱫᱽᱫᱷᱚᱢᱤᱠ ᱫᱷᱟᱹᱵᱤᱡ ᱮᱢ ᱯᱟᱲᱦᱟᱣ ᱟᱠᱟᱱᱟ᱾ ᱦᱮᱸ᱾ ᱛᱚ ᱱᱚᱣᱟ ᱥᱚᱵᱽᱡᱤ ᱡᱮᱢ ᱟᱠᱷᱨᱤᱧ ᱮᱫᱟ, ᱥᱚᱵᱽᱡᱤ ᱞᱟᱹᱭ ᱛᱮᱫᱚ ᱪᱮᱫ ᱠᱚᱢ ᱟᱠᱷᱨᱤᱧ ᱮᱫᱟ? ᱥᱚᱵᱽᱡᱤ ᱫᱚ ᱱᱤᱨᱚᱱ ᱫᱤᱱ ᱥᱮ ᱥᱤᱛᱩᱝ ᱫᱤᱱ ᱫᱚ ᱵᱷᱮᱱᱰᱤ, ᱠᱟᱨᱞᱟ, ᱯᱚᱴᱚᱞ, ᱠᱩᱸᱫᱽᱨᱤ ᱟᱨ ᱥᱟᱶᱛᱮ ᱟᱲᱟᱜ ᱥᱟᱠᱟᱢ ᱦᱚᱸ ᱛᱟᱦᱮᱱ ᱠᱟᱱᱟ᱾ ᱟᱨ ᱮᱴᱟᱜ ᱫᱤᱱ ᱫᱚ? ᱮᱴᱟᱜ ᱫᱤᱱ ᱫᱚ ᱨᱟᱵᱟᱝ ᱫᱤᱱ ᱫᱚ ᱡᱮᱢᱚᱱ ᱵᱟᱦᱟ ᱠᱚᱯᱤ, ᱯᱚᱴᱚᱢ ᱠᱚᱯᱤ, ᱢᱩᱞᱟᱹ, ᱯᱟᱞᱚᱝ, ᱯᱮᱸᱭᱟᱡᱽ ᱟᱲᱟᱜ, ᱱᱚᱣᱟ ᱠᱚ ᱨᱟᱵᱟᱝ ᱫᱤᱱ ᱫᱚ ᱡᱟᱹᱥᱛᱤ ᱠᱟᱭᱛᱮ ᱟᱹᱠᱷᱨᱤᱧᱚᱜᱼᱟ᱾ ᱱᱚᱣᱟ ᱠᱚ ᱧᱟᱢᱚᱜᱼᱟ ᱛᱚ, ᱦᱮᱸ᱾ ᱚᱱᱟ ᱠᱚᱫᱚ ᱡᱟᱹᱥᱛᱤ ᱠᱟᱭᱛᱮᱢ ᱟᱠᱷᱨᱤᱧ ᱮᱫᱟ᱾ ᱛᱟᱦᱞᱮ ᱡᱷᱚᱛᱚ ᱞᱮᱠᱟᱱᱟᱜ ᱥᱚᱵᱽᱡᱤ ᱜᱮᱢ ᱟᱠᱷᱨᱤᱧ ᱮᱫᱟ, ᱟᱲᱟᱜ ᱥᱟᱠᱟᱢ ᱥᱟᱶ ᱛᱮᱦᱚᱸ᱾ ᱦᱮᱸ᱾ ᱛᱚ ᱱᱚᱣᱟ ᱥᱚᱵᱽᱡᱤ ᱟᱠᱷᱨᱤᱧ ᱫᱚ ᱚᱠᱟᱨᱮᱢ ᱟᱠᱷᱨᱤᱧᱟ ᱥᱮ ᱡᱟᱦᱟᱸ ᱨᱮᱢ ᱫᱩᱲᱩᱵᱼᱟ? ᱵᱟᱝᱟ, ᱟᱹᱜᱩ ᱠᱟᱛᱮᱫ ᱥᱮᱛᱟᱜ ᱵᱮᱲᱟ ᱫᱚ ᱟᱹᱛᱩ ᱚᱲᱟᱜ ᱠᱚᱨᱮᱧ ᱟᱹᱠᱷᱨᱤᱧᱟ᱾ ᱟᱪᱪᱷᱟ᱾ ᱟᱨ ᱩᱞᱴᱟᱹ ᱵᱮᱲᱟ ᱫᱚ ᱟᱞᱮ ᱥᱩᱨ ᱨᱮ ᱢᱤᱫᱴᱮᱱ ᱢᱳᱲ ᱦᱮᱱᱟᱜᱼᱟ, ᱚᱸᱰᱮ ᱫᱩᱲᱩᱵ ᱠᱟᱛᱮ ᱤᱧ ᱟᱹᱠᱷᱨᱤᱧᱟ᱾ ᱚ, ᱟᱛᱳ ᱠᱚᱨᱮ ᱫᱚ ᱪᱤᱠᱟᱹᱛᱮᱢ ᱟᱠᱷᱨᱤᱧᱟ? ᱥᱟᱭᱠᱮᱞ ᱛᱮᱢ ᱤᱫᱤᱭᱟ? ᱦᱮᱸ, ᱥᱮ ᱥᱟᱭᱠᱮᱞ ᱛᱮᱧ ᱤᱫᱤᱭᱟ᱾ ᱥᱟᱭᱠᱮᱞ ᱨᱮ ᱰᱟᱞᱟ ᱵᱷᱟᱨᱤ ᱦᱮᱱᱟᱜᱼᱟ, ᱰᱟᱞᱟ ᱛᱟᱭᱱᱚᱢ ᱨᱤᱧ ᱞᱟᱫᱮ ᱠᱟᱛᱮ, ᱟᱪᱪᱷᱟ, ᱥᱟᱢᱱᱮ ᱨᱮ ᱵᱟᱨᱭᱟ ᱛᱷᱩᱞᱤ, ᱥᱟᱭᱤᱰ ᱨᱮᱦᱚᱸ ᱵᱟᱨᱭᱟ ᱛᱷᱩᱞᱤ, ᱱᱚᱝᱠᱟ ᱠᱟᱛᱮ ᱤᱫᱤ ᱠᱟᱛᱮ ᱦᱚᱠᱟᱨ ᱦᱤᱥᱟᱹᱵ ᱛᱮᱦᱚᱸᱧ ᱟᱹᱠᱷᱨᱤᱧᱟ᱾ ᱟᱪᱪᱷᱟ, ᱟᱹᱰᱤ ᱱᱟᱯᱟᱭ᱾ ᱛᱚ ᱱᱚᱣᱟ ᱥᱚᱵᱽᱡᱤ ᱟᱠᱷᱨᱤᱧ ᱫᱚ ᱟᱢ ᱛᱤᱱ ᱫᱤᱱ ᱠᱷᱚᱱᱮᱢ ᱟᱠᱷᱨᱤᱧ ᱮᱫᱟ? 2003 ᱥᱟᱞ ᱠᱷᱚᱱ ᱤᱧ ᱮᱛᱚᱦᱚᱵ ᱛᱤᱧ᱾ ᱱᱤᱛᱚᱜ ᱦᱩᱭᱩᱜ ᱠᱟᱱ ᱛᱤᱧᱟᱹ 13 ᱵᱚᱪᱷᱚᱨ ᱦᱩᱭ ᱠᱟᱱ ᱛᱤᱧᱟᱹ᱾ 13 ᱵᱚᱪᱷᱚᱨ ᱫᱷᱩᱨᱤᱭᱟᱹ ᱱᱚᱣᱟ ᱥᱚᱵᱽᱡᱤ ᱟᱠᱷᱨᱤᱧ ᱨᱮᱢ ᱟᱬᱜᱚ ᱟᱠᱟᱱᱟ, ᱱᱚᱣᱟ ᱵᱟᱹᱱᱤᱡᱽ ᱨᱮ, ᱵᱮᱵᱽᱥᱟ ᱵᱟᱹᱱᱤᱡᱽ ᱨᱮ᱾ ᱦᱮᱸ᱾ ᱛᱚ ᱥᱚᱵᱽᱡᱤ ᱠᱚᱫᱚ ᱚᱠᱟ ᱠᱷᱚᱱᱮᱢ ᱟᱹᱜᱩᱭᱟ? ᱥᱚᱵᱽᱡᱤ ᱠᱚᱫᱚ ᱵᱟᱸᱠᱩᱲᱟ ᱡᱮᱞᱟ ᱚᱸᱫᱟ ᱥᱴᱮᱥᱚᱱ ᱥᱩᱨ ᱨᱮ, ᱚᱸᱰᱮ ᱟᱲᱚᱛ ᱦᱮᱱᱟᱜᱼᱟ᱾ ᱟᱪᱪᱷᱟ᱾ ᱚᱸᱰᱮ ᱪᱟᱹᱥᱤᱵᱟᱹᱥᱤ ᱠᱚ ᱦᱤᱡᱩᱜᱼᱟ᱾ ᱩᱱᱠᱩ ᱴᱷᱮᱡ ᱠᱷᱚᱡ ᱜᱮᱞᱮ ᱨᱮᱴ ᱠᱟᱛᱮ ᱦᱟᱛᱟᱣ ᱟᱹᱜᱩ ᱦᱩᱭᱩᱜᱼᱟ᱾ ᱟᱨᱚ ᱴᱨᱮᱱ ᱨᱮ ᱞᱟᱫᱮ ᱠᱟᱛᱮ᱾ ᱛᱟᱨ ᱢᱟᱱᱮ ᱚᱱᱟ ᱚᱸᱫᱟ ᱠᱷᱚᱱ ᱟᱢ ᱥᱚᱵᱽᱡᱤᱢ ᱤᱫᱤᱭᱟ, ᱛᱚ ᱚᱸᱰᱮ ᱫᱚ ᱪᱟᱹᱥᱤ ᱴᱷᱮᱱ ᱠᱷᱚᱱ ᱤᱫᱤᱭᱟ? ᱦᱮᱸ, ᱪᱟᱹᱥᱤ ᱴᱷᱮᱱ ᱠᱷᱚᱱ ᱜᱮᱧ ᱠᱤᱨᱤᱧ ᱦᱟᱛᱟᱣᱟ᱾ ᱛᱚ ᱚᱸᱰᱮ ᱫᱚ ᱟᱭᱢᱟ ᱪᱟᱹᱥᱤ ᱱᱚᱝᱠᱟ ᱥᱚᱵᱽᱡᱤ ᱠᱚ ᱤᱫᱤ ᱠᱟᱜᱼᱟ, ᱛᱚ ᱚᱸᱰᱮ ᱫᱚ ᱚᱠᱟ ᱞᱮᱠᱟ ᱵᱷᱟᱵᱽᱛᱮᱢ ᱦᱟᱛᱟᱣᱟ? ᱩᱱᱠᱩ ᱴᱷᱮᱡ ᱡᱚᱛᱚ ᱴᱷᱮᱡ ᱤᱧ ᱠᱩᱞᱤ ᱠᱚᱣᱟ, ᱛᱤᱱᱟᱹᱜ ᱛᱟᱢ ᱫᱟᱢ? ᱡᱟᱦᱟᱸᱭ ᱥᱟᱶᱛᱮ ᱫᱟᱢ ᱯᱚᱲᱛᱟᱜᱼᱟ, ᱩᱱᱤ ᱴᱷᱮᱡ ᱜᱤᱧ ᱦᱟᱛᱟᱣᱟ᱾ ᱛᱚ ᱱᱚᱣᱟ ᱥᱚᱵᱽᱡᱤ ᱟᱠᱷᱨᱤᱧ ᱠᱟᱛᱮ ᱞᱟᱵᱷ ᱫᱚ ᱪᱮᱫ ᱞᱮᱠᱟ ᱛᱟᱦᱮᱱᱟ? ᱱᱚᱣᱟ ᱥᱚᱵᱽᱡᱤ ᱟᱠᱷᱨᱤᱧ ᱫᱚ ᱞᱟᱵᱷ ᱫᱚ ᱚᱫᱷᱟ ᱚᱫᱷᱤ ᱜᱮ ᱛᱟᱦᱮᱱᱟ᱾ ᱡᱟᱦᱟᱸ ᱫᱟᱢ ᱛᱤᱧ ᱦᱟᱛᱟᱣᱟ, ᱛᱟᱨ ᱰᱚᱵᱚᱞ ᱤᱧ ᱨᱮᱴ ᱛᱤᱧ ᱟᱹᱠᱷᱨᱤᱧᱟ᱾ ᱟᱨ ᱱᱚᱜᱼᱚᱭ ᱡᱮᱢ ᱞᱟᱹᱭ ᱠᱮᱫᱟ ᱯᱩᱨᱩᱞᱤᱭᱟᱹ ᱚᱱᱟ ᱚᱱᱫᱟ ᱥᱴᱮᱥᱚᱱ ᱠᱷᱚᱱ ᱥᱮ ᱚᱱᱫᱟ ᱥᱩᱨ, ᱚᱸᱰᱮ ᱠᱷᱚᱱᱮᱢ ᱥᱚᱵᱽᱡᱤᱢ ᱤᱫᱤᱭᱟ, ᱚᱱᱟ ᱠᱤ ᱟᱢᱜᱮᱢ ᱤᱫᱤᱭᱟ ᱥᱮ ᱮᱴᱟᱜ ᱦᱚᱲᱮ ᱤᱫᱤᱭᱟ? ᱵᱟᱝᱟ, ᱤᱧ ᱜᱮ ᱦᱮᱡ ᱠᱟᱛᱮ ᱛᱤᱨᱮᱢ ᱩᱰᱩᱝᱚᱜᱼᱟ ᱚᱸᱰᱮ? ᱟᱞᱮ ᱚᱲᱟᱜ ᱠᱷᱚᱱ ᱫᱚ ᱵᱷᱳᱨ 4ᱴᱟ ᱨᱮ ᱩᱰᱩᱝᱚᱜᱼᱟ, ᱤᱱᱫᱨᱚᱵᱤᱞ ᱥᱴᱮᱥᱚᱱ᱾ ᱚᱸᱰᱮ ᱠᱷᱚᱱ ᱴᱨᱮᱱ ᱨᱮ ᱥᱟᱵ ᱠᱟᱛᱮ 6 ᱵᱟᱡᱟ ᱨᱮ ᱚᱸᱫᱟ ᱨᱮᱞᱮ ᱟᱬᱜᱚᱱᱟ᱾ ᱚᱱᱟ ᱥᱮᱛᱟᱜ ᱵᱮᱲᱟ ᱜᱮ᱾ ᱚᱸᱰᱮ ᱠᱷᱚᱡ ᱜᱮ ᱥᱚᱡᱷᱮᱢ ᱤᱫᱤᱭᱟ᱾ ᱟᱛᱳ ᱫᱚ ᱛᱤᱨᱮᱢ ᱥᱮᱴᱮᱨᱟ? ᱟᱛᱳ ᱫᱚ ᱚᱸᱰᱮ 7ᱴᱟ 40 ᱢᱤᱱᱤᱴ ᱨᱮ ᱦᱮᱱᱟᱜᱼᱟ ᱜᱟᱹᱰᱤ᱾ ᱟᱪᱪᱷᱟ᱾ ᱚᱸᱰᱮ ᱠᱷᱚᱡ ᱤᱫᱤᱭᱟᱹᱧ, 9 ᱵᱟᱡᱟ ᱨᱮ ᱚᱸᱰᱮ ᱟᱬᱜᱚᱱᱟᱞᱮ ᱤᱱᱫᱨᱚᱵᱤᱞ ᱥᱴᱮᱥᱚᱱ᱾ ᱚᱸᱰᱮ ᱠᱷᱚᱡ ᱥᱟᱭᱠᱮᱞ ᱛᱮ ᱚᱲᱟᱜ ᱤᱧ ᱤᱫᱤᱭᱟ᱾ ᱚᱲᱟᱜ ᱨᱮ ᱤᱫᱤ ᱠᱟᱛᱮ ᱰᱟᱞᱟ ᱨᱤᱧ ᱞᱟᱫᱮ ᱠᱮᱫ ᱜᱮ, ᱛᱷᱩᱞᱤ ᱨᱮ, ᱟᱨ ᱟᱛᱳ ᱟᱛᱳ ᱥᱮᱛᱟᱜ ᱵᱮᱲᱟ ᱫᱚ ᱚᱱᱠᱟ ᱜᱤᱧ ᱟᱹᱠᱷᱨᱤᱧᱟ᱾ ᱟᱨ ᱟᱹᱭᱩᱵ ᱵᱮᱲᱟ ᱫᱚ ᱟᱞᱮ ᱢᱳᱲ ᱨᱤᱧ ᱟᱹᱠᱷᱨᱤᱧ ᱪᱟᱵᱟᱭᱟ᱾ ᱛᱟᱨ ᱢᱟᱱᱮ ᱚᱱᱟ ᱵᱷᱳᱨᱮᱢ ᱩᱰᱩᱝᱚᱜᱼᱟ ᱟᱨ ᱟᱹᱭᱩᱵ ᱛᱮᱫᱚ ᱡᱷᱚᱛᱚ ᱦᱮᱸ, ᱡᱷᱚᱛᱚ ᱟᱹᱠᱷᱨᱤᱧ ᱪᱟᱵᱟᱜᱼᱟ᱾ ᱟᱹᱠᱷᱨᱤᱧᱚᱜ ᱛᱟᱢᱟ᱾ ᱜᱷᱟᱨᱚᱸᱡᱽ ᱫᱚ ᱛᱮᱭᱟᱨ ᱠᱟᱣᱱᱟᱢ ᱥᱮ ᱵᱟᱝ? ᱦᱮᱸ, ᱛᱮᱭᱟᱨ ᱠᱟᱣᱱᱟ᱾ ᱚᱠᱚᱭ ᱠᱚ ᱢᱮᱱᱟᱜ ᱠᱚᱣᱟ? ᱤᱧ ᱦᱤᱱᱟᱹᱧᱟ, ᱤᱧ ᱨᱮᱱ ᱦᱚᱲ ᱦᱮᱱᱟᱭᱟ, ᱟᱨ ᱵᱟᱨᱭᱟ ᱜᱤᱫᱽᱨᱟᱹ ᱦᱮᱱᱟᱜ ᱠᱤᱱᱟ᱾ ᱟᱪᱪᱷᱟ᱾ ᱢᱟᱲᱟᱝ ᱨᱮᱫᱚ ᱠᱩᱲᱤ ᱜᱤᱫᱽᱨᱟᱹ, ᱛᱟᱭᱚᱢ ᱨᱮᱫᱚ ᱠᱚᱲᱟ ᱜᱤᱫᱽᱨᱟᱹ᱾ ᱚ, ᱯᱟᱲᱦᱟᱜ ᱠᱟᱱᱟ ᱠᱤᱱ? ᱦᱮᱸ, ᱵᱟᱱᱟᱨ ᱠᱤᱱ ᱯᱟᱲᱦᱟᱜ ᱠᱟᱱᱟ᱾ ᱛᱚ ᱡᱟᱦᱟᱸ ᱠᱟᱹᱣᱰᱤᱢ ᱟᱨᱡᱟᱣ ᱮᱫᱟ ᱚᱱᱟ ᱥᱚᱵᱽᱡᱤ ᱟᱠᱷᱨᱤᱧ ᱠᱟᱛᱮᱫ, ᱚᱱᱟᱛᱮ ᱜᱷᱟᱨᱚᱸᱡᱽ ᱠᱤ ᱱᱟᱯᱟᱭ ᱥᱟᱺᱦᱤᱡ ᱪᱟᱞᱟᱜ ᱛᱟᱢᱟ? ᱦᱮᱸ, ᱠᱷᱩᱵ ᱵᱷᱟᱹᱜᱤ ᱥᱟᱺᱦᱤᱡ ᱪᱟᱞᱟᱜ ᱠᱟᱱ ᱛᱤᱧᱟᱹ᱾ ᱱᱟᱯᱟᱭ ᱥᱟᱺᱦᱤᱡ ᱜᱮ ᱜᱷᱟᱨᱚᱸᱡᱽ ᱫᱚ ᱪᱟᱞᱟᱜ ᱠᱟᱱ ᱛᱟᱢᱟ᱾ ᱥᱚᱵᱽᱡᱤ ᱡᱩᱫᱤ ᱵᱟᱝ ᱟᱠᱷᱨᱤᱧ ᱪᱟᱵᱟᱜᱼᱟ ᱥᱮ ᱵᱟᱹᱲᱤᱡᱚᱜᱼᱟ, ᱩᱱ ᱫᱚ ᱪᱤᱠᱟᱹᱭᱟᱢ ᱱᱚᱣᱟ ᱥᱚᱵᱽᱡᱤ ᱫᱚ? ᱱᱚᱣᱟ ᱥᱚᱵᱽᱡᱤ ᱵᱟᱝ ᱟᱹᱠᱷᱨᱤᱧ ᱪᱟᱵᱟ ᱞᱮᱱᱠᱷᱟᱱ ᱫᱚᱥᱨᱟ ᱫᱤᱱ ᱦᱮᱱᱟᱜᱼᱟ᱾ ᱥᱚᱵᱽᱡᱤ ᱫᱚ ᱨᱮᱱᱟᱜ ᱥᱚᱢᱚᱭ ᱟᱹᱰᱤ ᱜᱮ ᱤᱢᱟᱹᱧᱟ, ᱛᱟᱦᱚᱞᱮ ᱵᱟᱹᱲᱤᱡ ᱥᱮᱫ ᱫᱚ ᱵᱟᱝ ᱪᱟᱞᱟᱜᱼᱟ᱾ ᱟᱪᱪᱷᱟ᱾ ᱫᱚᱥᱨᱟ ᱫᱤᱱ ᱦᱚᱸ ᱤᱫᱤ ᱠᱟᱛᱮ ᱟᱹᱠᱷᱨᱤᱧ ᱦᱚᱸ ᱟᱹᱠᱷᱨᱤᱧᱚᱜ ᱜᱮᱭᱟ᱾ ᱫᱚᱥᱨᱟ ᱫᱤᱱ ᱦᱚᱸ ᱚᱱᱟ ᱥᱚᱵᱽᱡᱤ ᱫᱚᱢ ᱟᱠᱷᱨᱤᱧ ᱫᱟᱲᱮᱭᱟᱜᱼᱟ, ᱞᱚᱜᱚᱱ ᱫᱚ ᱵᱟᱝ ᱵᱟᱹᱲᱤᱡᱚᱜᱼᱟ᱾ ᱵᱟᱝ᱾ ᱟᱢ ᱞᱟᱹᱭᱫᱟᱢ ᱵᱟᱨᱥᱤᱧ ᱵᱟ ᱯᱮ ᱫᱤᱱ ᱯᱚᱨᱮ ᱚᱱᱟ ᱥᱚᱵᱽᱡᱤ ᱟᱠᱷᱨᱤᱧ ᱜᱟᱱᱚᱜᱼᱟ᱾ ᱦᱮᱸ᱾ ᱢᱚᱱᱮ ᱢᱮ ᱚᱱᱟ ᱥᱚᱵᱽᱡᱤ ᱛᱚᱢ ᱠᱤᱨᱤᱧ ᱟᱹᱜᱩ ᱞᱮᱫᱟ ᱡᱟᱦᱟᱸ ᱫᱟᱢ ᱛᱮ, ᱚᱱᱟ ᱫᱟᱢ ᱛᱮᱜᱮ ᱚᱱᱟ ᱵᱟᱨᱥᱤᱧ ᱵᱟ ᱯᱮ ᱫᱤᱱ ᱯᱚᱨᱮᱢ ᱟᱠᱷᱨᱤᱧ ᱮᱫᱟ ᱥᱮ ᱚᱠᱟ ᱞᱮᱠᱟ? ᱵᱟᱝᱟ, ᱡᱟᱦᱟᱸ ᱰᱚᱵᱚᱞ ᱫᱟᱢ ᱛᱤᱧ ᱟᱹᱠᱷᱨᱤᱧᱮᱫ ᱛᱟᱦᱮᱸᱫ, ᱚᱱᱟ ᱠᱷᱚᱱ ᱫᱚ ᱠᱤᱪᱷᱩ ᱫᱚ ᱟᱨᱚ ᱫᱟᱢ ᱫᱚ ᱠᱚᱢᱚᱜᱼᱟ᱾ ᱡᱮᱦᱮᱛᱩ ᱚᱱᱟ ᱡᱟᱦᱟᱸ ᱜᱤᱞᱤᱡ ᱛᱟᱦᱮᱱᱟ, ᱥᱚᱵᱽᱡᱤ ᱨᱮᱭᱟᱜ ᱜᱤᱞᱤᱡ ᱛᱟᱦᱮᱱᱟ, ᱚᱱᱟ ᱫᱚ ᱨᱟᱹᱯᱩᱫᱚᱜᱼᱟ᱾ ᱚᱱᱟ ᱦᱤᱥᱟᱹᱵ ᱛᱮ ᱠᱤᱪᱷᱩ ᱞᱟᱵᱷ ᱫᱚᱦᱚ ᱠᱟᱛᱮ ᱜᱮ ᱟᱹᱠᱷᱨᱤᱧᱚᱜᱼᱟ᱾ ᱛᱟᱦᱞᱮ ᱡᱟᱦᱟᱸ ᱠᱟᱹᱣᱰᱤ ᱟᱛᱮ ᱮᱢ ᱠᱤᱨᱤᱧ ᱟᱹᱜᱩ ᱞᱮᱫᱟ, ᱚᱱᱟ ᱠᱟᱹᱴᱤᱡ ᱞᱟᱵᱷ ᱫᱚᱦᱚ ᱠᱟᱛᱮ ᱚᱱᱟ ᱫᱚ ᱟᱲᱟᱜ ᱛᱮᱜᱮ ᱟᱲᱟᱜᱟ᱾ ᱦᱮᱸ᱾ ᱛᱚ ᱥᱚᱵᱽᱡᱤ ᱨᱮᱱᱟᱜ ᱫᱟᱢ ᱫᱚ ᱚᱠᱚᱭᱮ ᱜᱚᱴᱟᱭᱟ? ᱥᱚᱵᱽᱡᱤ ᱡᱮᱢᱚᱱᱤᱧ ᱠᱤᱨᱤᱧᱟ, ᱚᱱᱟ ᱫᱚ ᱱᱤᱡᱮ ᱛᱮᱜᱤᱧ ᱜᱚᱴᱟᱭᱟ, ᱤᱧ ᱜᱮ ᱛᱤᱱᱟᱹᱜ ᱫᱟᱢ ᱛᱤᱧ ᱟᱹᱠᱷᱨᱤᱧᱟ, ᱚᱱᱟ ᱫᱚ ᱤᱧ ᱜᱤᱧ ᱜᱚᱴᱟᱭᱟ᱾ ᱟᱢ ᱡᱟᱦᱟᱸᱢ ᱟᱹᱠᱷᱨᱤᱧ ᱮᱫᱟ, ᱚᱱᱟ ᱫᱚ ᱟᱢ ᱜᱮᱢ ᱜᱚᱴᱟᱭᱟ? ᱦᱮᱸ, ᱤᱧ ᱜᱤᱧ ᱜᱚᱴᱟᱭᱟ᱾ ᱟᱢ ᱡᱟᱦᱟᱸ ᱴᱷᱮᱱ ᱥᱚᱵᱽᱡᱤᱢ ᱟᱹᱠᱷᱨᱤᱧᱟ ᱫᱩᱲᱩᱵ ᱠᱟᱛᱮ, ᱚᱸᱰᱮ ᱟᱢ ᱵᱮᱜᱚᱨ ᱟᱨ ᱡᱟᱦᱟᱸᱭ ᱚᱱᱠᱟ ᱠᱚ ᱟᱹᱠᱷᱨᱤᱧᱟ ᱱᱚᱣᱟ ᱥᱚᱵᱽᱡᱤ? ᱦᱮᱸ, ᱢᱮᱱᱟᱜ ᱠᱚᱣᱟ᱾ ᱚᱥᱩᱵᱤᱫᱷᱟ ᱦᱩᱭᱩᱜᱼᱟ ᱥᱮ ᱵᱟᱝ? ᱥᱮ ᱚᱱᱠᱟ ᱡᱩᱫᱤ ᱟᱠᱷᱨᱤᱧ ᱤᱫᱤᱭᱟᱠᱚ ᱛᱟᱦᱚᱞᱮ ᱟᱨᱦᱚᱸ ᱵᱷᱟᱜᱮ ᱦᱩᱭᱩᱜᱼᱟ, ᱚᱠᱟ ᱞᱮᱠᱟ? ᱵᱟᱝ, ᱚᱥᱩᱵᱤᱫᱷᱟ ᱫᱚ ᱵᱟᱝ ᱦᱩᱭᱩᱜ ᱛᱤᱧᱟ᱾ ᱩᱱᱤ ᱡᱮᱢᱚᱱ ᱡᱟᱦᱟᱸ ᱞᱮᱠᱟᱛᱮ ᱟᱹᱠᱷᱨᱤᱧᱟ, ᱤᱧ ᱦᱚᱸ ᱚᱱᱟ ᱨᱮᱴ ᱛᱮᱜᱮᱧ ᱟᱲᱟᱜᱟ᱾ ᱟᱪᱪᱷᱟ᱾ ᱡᱩᱫᱤ ᱩᱱᱤ ᱠᱷᱚᱡ ᱤᱧᱟᱹᱜ ᱪᱚᱲᱟ ᱫᱟᱢ ᱛᱟᱦᱮᱱᱟ, ᱛᱟᱦᱚᱞᱮ ᱠᱷᱟᱡ ᱤᱧᱟᱹᱜ ᱥᱚᱵᱽᱡᱤ ᱫᱚ ᱚᱱᱠᱟ ᱜᱮ ᱛᱟᱦᱮᱱᱟ᱾ ᱩᱱᱠᱩᱣᱟᱜ ᱮᱴᱟᱜ ᱦᱚᱲ ᱦᱚᱯᱚᱱᱟᱜ ᱫᱚᱠᱚ ᱦᱟᱛᱟᱣᱟ᱾ ᱤᱧᱟᱹᱜ ᱫᱚ ᱚᱱᱠᱟ ᱜᱮ ᱧᱩᱨ ᱛᱟᱦᱮᱱᱟ᱾ ᱛᱟᱦᱚᱞᱮ ᱩᱱ ᱚᱠᱛᱚ ᱫᱚ ᱪᱤᱠᱟᱹᱭᱟᱢ? ᱢᱚᱱᱮ ᱢᱮ ᱦᱟᱹᱱᱤ ᱵᱟᱝ, ᱩᱱ ᱚᱠᱛᱚ ᱫᱚ ᱩᱱᱤ ᱥᱟᱶᱛᱮ ᱩᱱᱤ ᱥᱚᱢᱟᱱ ᱫᱚᱦᱚ ᱦᱩᱭᱩᱜ ᱛᱤᱧᱟ᱾ ᱨᱮᱴ ᱫᱚ ᱴᱷᱤᱠ ᱞᱮᱵᱮᱞ ᱨᱮ ᱫᱚᱦᱚ ᱦᱩᱭᱩᱜ ᱛᱤᱧᱟ ᱩᱱᱤ ᱥᱟᱶᱛᱮ᱾ ᱵᱟᱝ, ᱢᱚᱱᱮ ᱢᱮ ᱟᱢ ᱛᱚ ᱦᱟᱱᱮ ᱥᱚᱵᱽᱡᱤ ᱢᱤᱫᱴᱟᱝ ᱵᱟᱡᱟᱨ ᱠᱷᱚᱱᱮᱢ ᱟᱹᱜᱩᱭᱮᱫᱟ, ᱦᱟᱹᱱᱤ ᱡᱟᱦᱟᱸᱭ ᱟᱠᱷᱨᱤᱧ ᱮᱫᱟ ᱚᱱᱟ ᱫᱚᱨ ᱛᱮ ᱫᱚ ᱟᱢᱟᱜ ᱫᱚᱨ ᱠᱟᱹᱴᱤᱡ ᱵᱟᱹᱲᱛᱤ ᱠᱟᱱ ᱛᱟᱢᱟ, ᱚᱱᱟ ᱫᱚᱨ ᱛᱮᱢ ᱟᱢ ᱟᱹᱜᱩᱭᱮᱫᱟᱢ ᱦᱟᱸᱰᱮ ᱠᱷᱚᱱ᱾ ᱟᱫᱚ ᱱᱚᱰᱮ ᱟᱠᱷᱨᱤᱧ ᱥᱚᱢᱚᱭ ᱛᱚ ᱠᱟᱹᱴᱤᱡ ᱫᱚ ᱮᱴᱠᱮᱴᱚᱬᱮᱜᱼᱟ, ᱩᱱ ᱫᱚ ᱪᱤᱠᱟᱹᱭᱟᱢ? ᱟᱞᱮ ᱯᱩᱨᱩᱞᱤᱭᱟᱹ ᱨᱮᱫᱚ ᱱᱚᱝᱠᱟ ᱦᱮᱱᱟᱜᱼᱟ, ᱵᱟᱸᱠᱩᱲᱟ ᱡᱮᱞᱟ ᱠᱷᱚᱱ ᱡᱚᱠᱷᱚᱱ ᱞᱮ ᱤᱫᱤᱭᱟ, ᱛᱚᱠᱷᱚᱱ ᱫᱚ ᱟᱞᱮ ᱫᱚ ᱰᱟᱣᱩᱱ ᱨᱮᱴ ᱛᱮᱜᱮ ᱞᱮ ᱤᱫᱤᱭᱟ᱾ ᱯᱩᱨᱩᱞᱤᱭᱟᱹ ᱡᱮᱞᱟ ᱨᱮᱫᱚ ᱟᱹᱰᱤ ᱪᱚᱲᱟ ᱫᱟᱢ ᱛᱮᱜᱮ ᱞᱮ ᱟᱹᱠᱷᱨᱤᱧᱟ᱾ ᱱᱚᱝᱠᱟ ᱫᱚ ᱪᱮᱫᱟᱜ? ᱱᱚᱝᱠᱟ ᱫᱚ ᱪᱮᱫᱟᱜ? ᱱᱚᱣᱟ ᱫᱚ ᱩᱱᱠᱩ ᱥᱟᱶᱛᱮ ᱡᱚᱠᱷᱚᱱ ᱩᱱᱠᱩ ᱦᱚᱸᱠᱚ ᱞᱟᱵᱷ ᱫᱚᱦᱚ ᱠᱟᱛᱮ ᱠᱚ ᱟᱹᱠᱷᱨᱤᱧᱟ, ᱚᱱᱟ ᱦᱤᱥᱟᱹᱵ ᱛᱮ ᱤᱧ ᱦᱚᱸ ᱩᱱᱠᱩ ᱠᱚᱣᱟᱜ ᱛᱩᱞᱚᱱᱟ ᱛᱮᱜᱮ ᱤᱧ ᱦᱚᱸ ᱟᱹᱠᱷᱨᱤᱧ ᱦᱩᱭᱩᱜ ᱛᱤᱧᱟᱹ᱾ ᱤᱱᱟᱹ ᱵᱷᱟᱵᱛᱮ ᱠᱟᱹᱴᱤᱡ ᱯᱩᱨᱩᱞᱤᱭᱟᱹ ᱡᱮᱞᱟ ᱨᱮᱫᱚ ᱪᱚᱲᱟ ᱛᱮ ᱟᱹᱠᱷᱨᱤᱧᱟ᱾ ᱱᱚᱣᱟ ᱵᱮᱵᱽᱥᱟ ᱨᱮ ᱯᱩᱸᱡᱤ ᱫᱚ ᱛᱤᱱᱟᱹᱜ ᱞᱟᱜᱟᱜᱼᱟ? 1000 ᱠᱷᱚᱱᱟᱜ ᱜᱮ᱾ ᱱᱚᱣᱟ ᱵᱮᱵᱽᱥᱟ ᱨᱮ ᱟᱬᱜᱚ ᱫᱟᱲᱮᱭᱟᱜᱼᱟ, ᱡᱟᱦᱟᱸᱭ ᱮᱛᱚᱦᱚᱵ ᱨᱮ ᱱᱚᱣᱟ ᱵᱮᱵᱽᱥᱟ ᱨᱮ ᱟᱬᱜᱚᱱᱟ, ᱩᱱᱤ ᱫᱚ 1000 ᱠᱷᱟᱡ ᱜᱮ ᱦᱩᱭᱩᱜᱼᱟ᱾ ᱴᱟᱠᱟ ᱞᱮᱠᱷᱟᱱ ᱜᱮ ᱱᱚᱣᱟ ᱵᱮᱵᱽᱥᱟ ᱨᱮ ᱟᱬᱜᱚ ᱫᱟᱲᱮᱭᱟᱜᱼᱟ᱾ ᱟᱢᱤᱡ ᱜᱤᱫᱽᱨᱟᱹ ᱠᱤ ᱱᱚᱣᱟ ᱵᱮᱵᱽᱥᱟ ᱨᱮᱢ ᱟᱹᱜᱩᱭᱮᱭᱟ? ᱥᱮ ᱚᱠᱟ ᱞᱮᱠᱟ? ᱵᱟᱝᱟ, ᱤᱧ ᱨᱮᱱ ᱜᱤᱫᱽᱨᱟᱹ ᱱᱚᱣᱟ ᱵᱮᱵᱽᱥᱟ ᱨᱮᱫᱚ ᱵᱟᱹᱧ ᱟᱹᱜᱩᱭᱟ᱾ ᱟᱹᱰᱤ ᱯᱚᱨᱤᱥᱨᱚᱢ ᱢᱮᱱᱟᱜᱼᱟ, ᱱᱚᱜᱼᱚᱭ ᱡᱮ ᱵᱷᱳᱨ ᱠᱷᱚᱡ ᱞᱟᱲᱟᱜ ᱦᱩᱭᱩᱜ ᱛᱤᱧᱟᱹ᱾ ᱟᱨᱚ ᱟᱹᱜᱩ ᱠᱟᱛᱮ ᱟᱹᱠᱷᱨᱤᱧ ᱦᱩᱭᱩᱜ ᱛᱤᱧᱟᱹ ᱟᱹᱛᱩ ᱟᱹᱛᱩ᱾ ᱟᱨᱚ ᱚᱱᱟ ᱵᱟᱝ ᱪᱟᱵᱟ ᱞᱮᱱᱠᱷᱟᱱ ᱢᱳᱲ ᱨᱮ ᱫᱩᱲᱩᱵ ᱠᱟᱛᱮ ᱟᱹᱠᱷᱨᱤᱧ ᱦᱩᱭᱩᱜ ᱛᱤᱧᱟᱹ᱾ ᱟᱹᱰᱤ ᱟᱹᱰᱤ ᱯᱚᱨᱤᱥᱨᱚᱢ ᱮᱢᱚᱜ ᱦᱩᱭᱩᱜᱼᱟ᱾ ᱚᱱᱟ ᱦᱚᱛᱮᱡ ᱛᱮᱧ ᱢᱮᱱ ᱦᱚᱪᱚᱭᱮᱫᱟ, ᱤᱧ ᱨᱮᱱ ᱜᱤᱫᱽᱨᱟᱹ ᱫᱚ ᱱᱚᱣᱟ ᱨᱮᱫᱚ, ᱱᱚᱣᱟ ᱠᱟᱹᱢᱤ ᱨᱮᱫᱚ ᱵᱟᱹᱧ, ᱵᱮᱵᱽᱥᱟ ᱨᱮᱫᱚ ᱵᱟᱹᱧ ᱟᱬᱜᱚᱭᱮᱭᱟ᱾ ᱡᱟᱦᱟᱸ ᱥᱠᱩᱞ ᱪᱟᱞᱟᱜ ᱠᱟᱱ ᱛᱮ ᱯᱟᱲᱦᱟᱣ ᱯᱟᱲᱦᱟᱣ ᱛᱮ ᱡᱩᱫᱤ ᱥᱚᱨᱠᱟᱨᱤ ᱠᱟᱹᱢᱤ ᱨᱮ ᱡᱩᱫᱤ ᱵᱟᱭ ᱞᱟᱹᱜᱩ ᱫᱟᱲᱮᱭᱟᱜᱼᱟ, ᱱᱚᱜᱼᱚᱭ ᱡᱮ ᱤᱧ ᱨᱩᱡᱤ ᱨᱳᱡᱽᱜᱟᱨ ᱮᱫᱟ, ᱱᱚᱣᱟ ᱫᱤᱱ ᱫᱚ ᱪᱟᱥ ᱨᱮᱧ ᱵᱟᱨ ᱪᱟᱸᱫᱚ ᱪᱟᱥ ᱱᱚᱣᱟ ᱥᱚᱵᱽᱡᱤ ᱫᱚ ᱟᱢ ᱦᱟᱴ ᱨᱮᱦᱚᱸᱢ ᱤᱫᱤᱭ ᱜᱮᱭᱟ? ᱦᱟᱴ ᱨᱮᱦᱚᱸᱧ ᱤᱫᱤᱭ ᱜᱮᱭᱟ᱾ ᱛᱚ ᱡᱟᱦᱟᱸᱭ ᱡᱩᱫᱤ ᱱᱚᱝᱠᱟᱱᱟᱜ ᱵᱮᱵᱽᱥᱟ ᱠᱚᱨᱟᱣ ᱵᱩᱡᱷᱟᱹᱣᱮᱭᱟ, ᱩᱱᱤ ᱞᱟᱹᱜᱤᱫ ᱟᱢᱟᱜ ᱞᱟᱹᱭ ᱛᱮᱱᱟᱜ ᱫᱚ ᱪᱮᱫ? ᱩᱱᱤ ᱫᱚ ᱤᱧ ᱥᱟᱶᱛᱮ ᱯᱚᱨᱟᱢᱚᱨᱥᱚ ᱠᱟᱛᱮᱫ ᱤᱧ ᱥᱟᱶᱛᱮᱧ ᱤᱫᱤᱭᱮᱭᱟ, ᱵᱟᱡᱟᱨᱤᱧ ᱩᱫᱩᱜ ᱟᱭᱟ, ᱨᱮᱴ ᱠᱚ ᱪᱮᱫ ᱞᱮᱠᱟ ᱵᱷᱟᱵᱽᱛᱮ ᱠᱤᱨᱤᱧᱚᱜᱼᱟ, ᱛᱤᱱᱟᱹᱜ ᱫᱟᱢ ᱛᱮᱢ ᱟᱹᱠᱷᱨᱤᱧᱟ, ᱱᱚᱣᱟ ᱠᱚᱧ ᱥᱤᱠᱷᱱᱟᱹᱛᱮᱭᱟ᱾ ᱟᱪᱪᱷᱟ, ᱟᱢ ᱥᱟᱶ ᱛᱮᱜᱮ ᱩᱱᱤ ᱵᱟᱡᱟᱨᱮᱢ ᱤᱫᱤᱭᱮᱭᱟ, ᱚᱠᱟ ᱞᱮᱠᱟ ᱵᱷᱟᱵᱽᱛᱮ ᱠᱤᱨᱤᱧ ᱟᱹᱠᱷᱨᱤᱧ ᱦᱩᱭᱩᱜᱼᱟ, ᱚᱱᱟᱢ ᱥᱮᱬᱟᱭᱟ᱾ ᱵᱟ ᱢᱚᱱᱮ ᱢᱮ ᱩᱱᱤ ᱡᱩᱫᱤ, ᱟᱢ ᱛᱚ ᱯᱩᱨᱩᱞᱤᱭᱟᱹ ᱡᱮᱞᱟ, ᱟᱨ ᱩᱱᱤ ᱡᱩᱫᱤ ᱢᱚᱱᱮ ᱢᱮ ᱱᱚᱛᱮ ᱦᱩᱜᱽᱞᱤ ᱡᱮᱞᱟ ᱨᱤᱱᱤᱡ ᱢᱤᱫᱴᱟᱝ ᱜᱤᱫᱽᱨᱟᱹ ᱠᱟᱱᱟᱭ, ᱛᱚ ᱩᱱᱤ ᱞᱟᱹᱜᱤᱫ ᱟᱢᱟᱜ ᱥᱟᱸᱫᱮᱥ ᱫᱚ ᱪᱮᱫ? ᱩᱱᱤᱭᱟᱜ ᱫᱚ ᱡᱩᱫᱤ ᱤᱧ ᱥᱟᱶᱛᱮ ᱯᱚᱨᱤᱪᱚᱭᱟ, ᱵᱟᱠᱷᱟᱡ ᱦᱩᱜᱽᱞᱤ ᱡᱮᱞᱟ ᱨᱮᱱ ᱜᱤᱫᱽᱨᱟᱹ ᱟᱨ ᱯᱩᱨᱩᱞᱤᱭᱟᱹ ᱡᱮᱞᱟ ᱨᱮᱱ ᱩᱱᱟᱹᱜ ᱫᱚ ᱛᱟᱦᱮᱱᱟ᱾ 13 ᱵᱚᱪᱷᱚᱨ ᱫᱷᱩᱨᱤᱭᱟᱹ ᱱᱚᱣᱟ ᱥᱚᱵᱽᱡᱤᱢ ᱵᱮᱵᱽᱥᱟᱭᱮᱫᱟ᱾ ᱦᱮᱸ᱾ ᱟᱹᱰᱤ ᱱᱟᱯᱟᱭ᱾ ᱟᱢᱟᱜ ᱛᱚ ᱡᱟᱭᱜᱟ ᱢᱮᱱᱟᱜᱼᱟ, ᱚᱸᱰᱮ ᱠᱤ ᱥᱚᱵᱽᱡᱤ ᱟᱢ ᱪᱟᱥᱟᱢ ᱥᱮ ᱚᱠᱟ ᱞᱮᱠᱟ? ᱥᱮ ᱦᱟᱱᱮ ᱵᱟᱡᱟᱨ ᱠᱷᱚᱱ ᱜᱮᱢ ᱟᱹᱜᱩᱭᱟ? ᱵᱟᱝᱟ, ᱟᱞᱮᱭᱟᱜ ᱫᱚ ᱚᱱᱠᱟ ᱡᱟᱭᱜᱟ ᱵᱟᱹᱱᱩᱜᱼᱟ, ᱟᱣᱛᱟᱱ ᱡᱟᱭᱜᱟ ᱵᱟᱹᱱᱩᱜᱼᱟ᱾ ᱡᱩᱫᱤᱭᱳ ᱢᱮᱱᱟᱜ ᱨᱮᱦᱚᱸ ᱯᱩᱠᱷᱨᱤ ᱫᱷᱟᱨᱮ ᱨᱮᱫᱚ ᱵᱟᱹᱱᱩᱜᱼᱟ᱾ ᱚᱱᱟ ᱟᱹᱰᱤ ᱥᱟᱺᱜᱤᱧ ᱨᱮ ᱦᱮᱱᱟᱜᱼᱟ, ᱯᱩᱠᱷᱨᱤ ᱠᱷᱚᱱ ᱟᱹᱰᱤ ᱥᱟᱺᱜᱤᱧ ᱨᱮ ᱦᱮᱱᱟᱜᱼᱟ, ᱫᱟᱜ ᱨᱮ ᱟᱣᱛᱟᱱ ᱵᱟᱹᱱᱩᱜᱼᱟ᱾ ᱚᱱᱟ ᱠᱷᱟᱹᱛᱤᱨ ᱛᱮ ᱚᱱᱟ ᱠᱚᱫᱚ ᱤᱧ ᱫᱚ ᱥᱚᱵᱽᱡᱤ ᱫᱚ ᱵᱟᱹᱧ ᱪᱟᱥᱟ᱾ ᱯᱩᱭᱞᱟᱹ ᱠᱷᱚᱱᱟᱜ ᱜᱮ ᱱᱚᱣᱟ ᱠᱤᱨᱤᱧ ᱟᱹᱠᱷᱨᱤᱧ ᱜᱤᱧ ᱚᱸᱰᱮ ᱠᱷᱚᱱ ᱜᱮᱢ ᱥᱚᱵᱽᱡᱤᱢ ᱟᱹᱜᱩ ᱠᱟᱛᱮᱫ ᱟᱹᱠᱷᱨᱤᱧᱟᱢ᱾ ᱟᱹᱰᱤ ᱱᱟᱯᱟᱭ᱾ ᱵᱟᱥᱠᱮ ᱜᱚᱢᱠᱮ, ᱛᱮᱦᱮᱧᱟᱜ ᱜᱟᱞᱢᱟᱨᱟᱣ ᱫᱚ ᱮᱸᱰᱮᱠᱷᱟᱱ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱥᱚᱵᱽᱡᱤ ᱟᱹᱠᱷᱨᱤᱧᱤᱡ ᱢᱚᱞᱤᱱᱫᱚ ᱵᱟᱥᱠᱮ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱥᱤᱛᱟᱹᱨᱟᱢ ᱵᱟᱥᱠᱮ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠᱷ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱲᱟᱣᱮᱫ ᱠᱟᱱ ᱢᱤᱫ ᱢᱩᱰᱩᱨᱩᱡ ᱨᱩᱜᱤ ᱴᱷᱮᱱ ᱠᱷᱚᱱ ᱢᱩᱰᱩᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱭᱟᱹ ᱛᱟᱭᱱᱚᱢ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱫᱷᱚᱱᱩ ᱦᱟᱸᱥᱫᱟᱣᱟᱜ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱥᱟᱱᱛᱟᱲ ᱯᱩᱛᱷᱤ ᱯᱚᱛᱚᱵ ᱵᱟᱵᱚᱫ ᱛᱮ ᱥᱩᱫᱷᱤᱨ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱡᱚᱵᱟᱨᱟᱱᱤ ᱢᱟᱱᱰᱤᱭᱟ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾